ᱯᱟᱜᱽᱞᱤ ᱠᱩᱲᱤ ᱵᱤᱥ ᱧᱩ ᱠᱟᱛᱮ ᱟᱭᱟᱜ ᱡᱤᱣᱤ ᱤᱫᱤ ᱠᱮᱫᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱯᱟᱜᱽᱞᱤ ᱠᱩᱲᱤ ᱥᱮ ᱠᱨᱮᱡᱤ ᱜᱟᱨᱞ ᱢᱮᱱᱛᱮ ᱟᱵᱚ ᱵᱚᱱ ᱵᱟᱲᱟᱭᱟ ᱢᱤᱫᱴᱮᱱ ᱤᱭᱩᱴᱤᱭᱩᱵᱟᱨ, ᱡᱟᱦᱟᱸ ᱫᱚ ᱵᱤᱥ ᱧᱩ ᱠᱟᱛᱮ ᱟᱭᱟᱜ ᱡᱤᱣᱤ ᱤᱫᱤ ᱠᱮᱫᱟ᱾ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱱᱤᱛᱚᱜ ᱱᱚᱝᱠᱟᱱᱟᱜ ᱱᱤᱭᱩᱡᱽ ᱯᱷᱟᱹᱭᱞᱟᱹᱜ ᱠᱟᱱᱟ, ᱡᱟᱦᱟᱸ ᱨᱮ ᱱᱚᱣᱟ ᱟᱵᱚ ᱵᱚᱱ ᱟᱸᱡᱚᱢ ᱮᱫᱟ ᱠᱤ ᱯᱟᱜᱽᱞᱤ ᱠᱩᱲᱤ ᱫᱚ ᱵᱤᱥ ᱧᱩ ᱠᱟᱛᱮ ᱟᱭᱟᱜ ᱡᱤᱣᱤ ᱤᱫᱤ ᱠᱮᱫᱟ, ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟᱭᱮᱱᱟ᱾ ᱞᱮᱠᱤᱱ ᱪᱮᱫ ᱱᱚᱣᱟ ᱜᱮ ᱥᱟᱪᱟᱭ ᱠᱟᱱᱟ ᱥᱮ ᱠᱩᱪ ᱚᱨ ᱥᱟᱪᱟᱭ ᱠᱟᱱᱟ? ᱫᱮᱞᱟ ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱯᱟᱜᱽᱞᱤ ᱠᱩᱲᱤ ᱫᱚ ᱢᱤᱫᱴᱮᱱ ᱚᱱᱠᱟᱱᱤᱡ ᱤᱭᱩᱴᱤᱭᱩᱵᱟᱨ ᱮ ᱛᱟᱦᱮᱸ ᱞᱮᱱᱟ, ᱡᱟᱦᱟᱸ ᱫᱚ ᱩᱱᱤᱭᱟᱜ ᱵᱷᱤᱰᱤᱭᱳ ᱟᱵᱚ ᱠᱚᱭ ᱵᱷᱤ ᱯᱟᱵᱽᱞᱤᱠ ᱯᱞᱮᱥ ᱨᱮ ᱥᱮ ᱜᱚ ᱵᱟᱵᱟ ᱥᱟᱢᱟᱝ ᱨᱮ ᱥᱮ ᱵᱚᱭᱦᱟ ᱥᱟᱢᱟᱝ ᱨᱮ ᱩᱱᱤᱭᱟᱜ ᱵᱷᱤᱰᱤᱭᱳ ᱫᱚ ᱟᱵᱚ ᱵᱟᱵᱚᱱ ᱧᱮᱞ ᱫᱟᱲᱮᱭᱟᱜᱼᱟ᱾ ᱪᱮᱫᱟᱜ ᱥᱮ ᱩᱱᱤ ᱚᱱᱠᱟᱱ ᱚᱱᱠᱟᱱ ᱵᱷᱟᱥᱟ ᱨᱮᱱᱟᱜ ᱤᱭᱩᱡᱽ ᱛᱟᱦᱮᱱᱟ, ᱡᱟᱦᱟᱸ ᱫᱚ ᱟᱹᱰᱤ ᱠᱷᱟᱨᱟᱯ ᱵᱩᱡᱷᱟᱹᱜ ᱛᱟᱦᱮᱱᱟ᱾ ᱟᱜᱟᱨ ᱟᱢ ᱯᱟᱵᱽᱞᱤᱠ ᱯᱞᱮᱥ ᱨᱮᱢ ᱧᱮᱞ ᱠᱷᱟᱱ ᱫᱚ ᱠᱷᱩᱫ ᱜᱮ ᱞᱟᱡᱟᱣ ᱵᱩᱡᱷᱟᱹᱜ ᱛᱟᱦᱮᱱᱟ᱾ ᱱᱚᱣᱟ ᱤᱫᱤ ᱠᱟᱛᱮ ᱚᱸᱰᱮ ᱨᱮᱱ ᱟᱛᱳ ᱦᱚᱲ ᱵᱤᱪᱟᱹᱨ ᱦᱚᱸᱠᱚ ᱫᱩᱲᱩᱵ ᱞᱮᱱᱟ, ᱟᱨ ᱚᱱᱟ ᱵᱤᱪᱟᱹᱨ ᱨᱮ ᱯᱟᱜᱽᱞᱤ ᱠᱩᱲᱤ ᱦᱚᱸ ᱟᱭᱢᱟ ᱜᱟᱱ ᱠᱟᱛᱷᱟ ᱠᱚ ᱢᱮᱛᱟᱣ ᱫᱮᱭᱟ᱾ ᱟᱨ ᱯᱟᱜᱽᱞᱤ ᱠᱩᱲᱤ ᱦᱚᱸ ᱱᱚᱣᱟ ᱠᱟᱛᱷᱟ ᱮᱠᱥᱮᱯᱴ ᱠᱮᱫᱟ ᱠᱤ ᱱᱤᱛᱚᱜ ᱠᱷᱚᱱ ᱵᱟᱫ ᱫᱚ ᱠᱳᱭ ᱵᱷᱤ ᱚᱱᱠᱟᱱᱟᱜ ᱵᱷᱤᱰᱤᱭᱳ ᱵᱟᱹᱧ ᱵᱮᱱᱟᱣᱟ ᱡᱟᱦᱟᱸ ᱵᱷᱤᱰᱤᱭᱳ ᱨᱮ ᱱᱚᱝᱠᱟ ᱵᱟᱹᱲᱤᱡ ᱞᱮᱝᱜᱩᱭᱮᱡᱽ ᱨᱮᱱᱟᱜ ᱤᱭᱩᱡᱽ ᱦᱩᱭᱩᱜ ᱟᱨ ᱵᱟᱹᱲᱤᱡ ᱠᱟᱛᱷᱟᱧ ᱨᱚᱲ, ᱡᱟᱦᱟᱸ ᱫᱚ ᱜᱚ ᱵᱟᱵᱟ ᱵᱚᱭᱦᱟ ᱢᱤᱥᱤ ᱥᱟᱶᱨᱮ ᱟᱵᱚ ᱵᱟᱵᱚᱱ ᱧᱮᱞ ᱧᱟᱢ ᱫᱟᱲᱮᱭᱟᱜ, ᱚᱱᱠᱟ ᱠᱳᱭ ᱵᱷᱤ ᱵᱷᱤᱰᱤᱭᱳ ᱵᱟᱹᱧ ᱵᱮᱱᱟᱣᱟ᱾ ᱱᱚᱣᱟ ᱠᱟᱛᱷᱟ ᱵᱤᱪᱟᱹᱨ ᱨᱮ ᱟᱡ ᱮ ᱮᱠᱥᱮᱯᱴ ᱞᱮᱫᱟ᱾ ᱩᱥᱠᱮ ᱵᱟᱫ ᱠᱟᱛᱷᱟ ᱦᱩᱭᱩᱜ ᱠᱟᱱᱟ ᱠᱤ ᱥᱳᱥᱟᱞ ᱢᱤᱰᱤᱭᱟ ᱨᱮ ᱢᱤᱫᱴᱮᱡ ᱵᱷᱤᱰᱤᱭᱳ ᱵᱷᱟᱭᱨᱟᱞᱚᱜ ᱫᱷᱩᱨᱟᱹᱣ ᱮᱱᱟ ᱠᱤ ᱯᱟᱜᱽᱞᱤ ᱠᱩᱲᱤ ᱢᱤᱫᱴᱮᱡ ᱵᱷᱤᱰᱤᱭᱳ ᱯᱳᱥᱴ ᱠᱟᱜ, ᱚᱱᱟ ᱵᱷᱤᱰᱤᱭᱳ ᱯᱳᱥᱴ ᱨᱮ ᱢᱤᱫᱴᱮᱡ ᱵᱤᱥ ᱨᱮᱱᱟᱜ ᱰᱤᱵᱟᱹ ᱢᱮᱱᱟᱜ ᱛᱟᱭᱟ ᱟᱨᱮ ᱢᱮᱱᱫᱟ, "ᱱᱚᱣᱟ ᱵᱤᱥ ᱧᱩ ᱠᱟᱛᱮ ᱤᱧ ᱫᱩᱧ ᱜᱚᱡᱚᱜ ᱠᱟᱱᱟ᱾" ᱟᱨ ᱱᱚᱝᱠᱟ ᱵᱷᱤᱰᱤᱭᱳ ᱯᱷᱟᱹᱭᱞᱟᱹᱜ ᱠᱟᱱ ᱛᱟᱭᱟ᱾ ᱞᱮᱠᱤᱱ ᱡᱟᱵ ᱛᱤᱦᱤᱧ ᱥᱮᱛᱟᱜ ᱢᱤᱫᱴᱮᱡ ᱤᱱᱴᱟᱨᱵᱷᱤᱭᱩ ᱨᱮ ᱯᱟᱛᱟ ᱪᱟᱞᱟᱣ ᱮᱱᱟ ᱠᱤ ᱜᱟᱛᱮ ᱠᱚ, ᱯᱟᱜᱽᱞᱤ ᱠᱩᱲᱤ ᱫᱚ ᱵᱤᱞᱠᱩᱞᱮ ᱴᱷᱤᱠ ᱴᱷᱟᱠ ᱜᱮᱭᱟ᱾ ᱚᱱᱟ ᱵᱷᱤᱰᱤᱭᱳ ᱫᱚ ᱢᱤᱫᱴᱮᱡ ᱯᱨᱮᱝᱠ ᱵᱷᱤᱰᱤᱭᱳ ᱛᱟᱦᱮᱸ ᱞᱮᱱᱟ, ᱡᱟᱦᱟᱸ ᱨᱮ ᱟᱵᱚ ᱡᱟᱦᱟᱨ ᱧᱩ ᱵᱚᱱ ᱧᱮᱞ ᱠᱮᱫᱮᱭᱟ, ᱚᱱᱟ ᱫᱚ ᱢᱤᱫᱴᱮᱡ ᱯᱨᱮᱝᱠ ᱵᱷᱤᱰᱤᱭᱳ ᱛᱟᱦᱮᱸ ᱞᱮᱱᱟ᱾ ᱪᱮᱫᱟᱜ ᱥᱮ ᱚᱱᱟ ᱫᱚ ᱵᱞᱟᱨ ᱠᱟᱛᱮ ᱩᱫᱩᱜ ᱟᱠᱟᱫ ᱛᱟᱦᱮᱱᱟ, ᱚᱱᱟ ᱨᱮᱜᱮ ᱟᱵᱚ ᱵᱩᱡᱷᱟᱹᱣ ᱪᱮ ᱠᱤ ᱱᱚᱣᱟ ᱫᱚ ᱢᱤᱫᱴᱮᱡ ᱯᱨᱮᱝᱠ ᱵᱷᱤᱰᱤᱭᱳ ᱠᱟᱱᱟ᱾ ᱞᱮᱠᱤᱱ ᱥᱳᱥᱟᱞ ᱢᱤᱰᱤᱭᱟ ᱢᱤᱫᱴᱮᱡ ᱚᱱᱠᱟᱱᱟᱜ ᱯᱞᱮᱴᱯᱷᱚᱨᱢ ᱠᱟᱱᱟ, ᱡᱟᱦᱟᱸᱴᱟᱜ ᱱᱤᱭᱩᱡᱽ ᱜᱮ ᱟᱜᱟᱨ ᱛᱷᱚᱲᱟ ᱥᱟ ᱯᱷᱟᱹᱭᱞᱟᱹᱣ ᱮᱱᱟ, ᱢᱮᱱᱠᱷᱟᱱ ᱯᱩᱨᱟᱹ ᱥᱮᱸᱜᱮᱞ ᱞᱮᱠᱟ ᱯᱩᱨᱟᱹ ᱫᱩᱱᱤᱭᱟᱹ ᱨᱮ ᱯᱷᱟᱹᱭᱞᱟᱹᱜ ᱠᱟᱱᱟ᱾ ᱛᱚ ᱚᱱᱠᱟ ᱜᱮ ᱯᱟᱜᱽᱞᱤ ᱠᱩᱲᱤᱭᱟᱜ ᱱᱤᱭᱩᱡᱽ ᱦᱚᱸ ᱯᱷᱟᱹᱭᱞᱟᱹᱣ ᱮᱱᱟ, ᱡᱟᱦᱟᱸᱛᱮ ᱟᱵᱚ ᱦᱚᱸᱵᱚᱱ ᱵᱟᱲᱟᱭ ᱠᱮᱫᱟ ᱠᱤ ᱯᱟᱜᱽᱞᱤ ᱠᱩᱲᱤ ᱫᱚᱭ ᱵᱚᱸᱜᱟ ᱛᱟᱞᱟᱭᱮᱱᱟ, ᱵᱟᱹᱱᱩᱭᱟ ᱱᱤᱛᱚᱜ ᱟᱵᱚ ᱛᱟᱞᱟᱨᱮ᱾ ᱞᱮᱠᱤᱱ ᱥᱟᱹᱨᱤ ᱠᱟᱛᱷᱟ ᱫᱚ ᱱᱚᱣᱟ ᱫᱚ ᱵᱟᱝ ᱠᱟᱱᱟ ᱜᱟᱛᱮ ᱠᱚ, ᱱᱚᱣᱟ ᱫᱚ ᱢᱤᱫᱴᱮᱡ ᱯᱨᱮᱝᱠ ᱵᱷᱤᱰᱤᱭᱳ ᱠᱮ ᱢᱟᱫᱷᱭᱚᱢ ᱛᱮ ᱟᱵᱚ ᱫᱚ ᱥᱤᱨᱤᱯ ᱚᱨ ᱥᱤᱨᱤᱯ ᱱᱚᱝᱠᱟ ᱵᱷᱟᱨᱟᱢᱮ ᱯᱷᱟᱹᱭᱞᱟᱹᱣᱟᱜ ᱵᱚᱱᱟ, ᱟᱵᱚ ᱠᱚᱱᱯᱷᱤᱭᱩᱡᱚᱱᱮ ᱠᱨᱤᱭᱮᱴ ᱟᱜ ᱵᱚᱱᱟ, ᱡᱟᱦᱟᱸᱛᱮ ᱟᱵᱚ ᱵᱚᱱ ᱢᱮᱱᱫᱟ ᱥᱟᱹᱨᱤ ᱜᱮ ᱯᱟᱜᱽᱞᱤ ᱠᱩᱲᱤ ᱫᱚᱭ ᱵᱚᱸᱜᱟ ᱛᱟᱞᱟᱭᱮᱱᱟ᱾ ᱯᱟᱜᱽᱞᱤ ᱠᱩᱲᱤ ᱫᱚ ᱢᱤᱫᱴᱮᱡ ᱟᱹᱰᱤ ᱜᱮ ᱳᱯᱮᱱ ᱢᱟᱭᱤᱱᱰᱮᱰ ᱠᱩᱲᱤ ᱜᱤᱫᱽᱨᱟᱹ ᱠᱟᱱᱟᱭ, ᱡᱟᱦᱟᱸ ᱫᱚ ᱡᱟᱦᱟᱸᱭᱟᱜ ᱯᱨᱮᱥᱟᱨ ᱛᱮᱜᱮ ᱩᱱᱤ ᱫᱚ ᱛᱤᱥ ᱦᱚᱸ ᱱᱚᱝᱠᱟᱱᱟᱜ ᱠᱟᱫᱚᱢ ᱵᱟᱭ ᱩᱴᱷᱟᱹᱣ ᱫᱟᱲᱮᱭᱟᱜᱼᱟ᱾ ᱡᱟᱦᱟᱸ ᱦᱤᱥᱟᱹᱵ ᱛᱮ ᱟᱵᱚᱣᱟᱜ ᱛᱷᱤᱝᱠᱤᱝ ᱮ ᱠᱟᱢ ᱮᱫᱟ, ᱚᱱᱟ ᱦᱤᱥᱟᱹᱵ ᱛᱮᱵᱚᱱ ᱢᱮᱱᱫᱟ ᱠᱤ ᱩᱱᱤ ᱫᱚ ᱵᱚᱦᱩᱛ ᱳᱯᱮᱱ ᱢᱟᱭᱤᱱᱰᱮᱰ ᱠᱩᱲᱤ ᱜᱤᱫᱽᱨᱟᱹ ᱠᱟᱱᱟᱭ, ᱱᱚᱝᱠᱟᱱᱟᱜ ᱠᱟᱫᱚᱢ ᱛᱤᱥ ᱦᱚᱸ ᱵᱟᱭ ᱩᱴᱷᱟᱹᱣᱟ᱾ ᱡᱟᱵ ᱵᱷᱤ ᱩᱴᱷᱟᱹᱣᱟᱭ ᱠᱟᱫᱚᱢ, ᱛᱚ ᱚᱱᱠᱟᱱᱟᱜ ᱠᱟᱫᱚᱢ ᱩᱴᱷᱟᱹᱣᱟ ᱡᱟᱦᱟᱸ ᱫᱚ ᱡᱚᱛᱚ ᱦᱚᱲ ᱞᱟᱹᱜᱤᱫ ᱢᱚᱡᱽ ᱛᱟᱦᱮᱱ, ᱥᱟᱱᱛᱷᱟᱞᱤ ᱚᱰᱤᱭᱮᱱᱥ ᱞᱟᱹᱜᱤᱫ ᱥᱮ ᱥᱟᱱᱛᱷᱟᱞᱤ ᱠᱩᱲᱤ ᱜᱤᱫᱽᱨᱟᱹ ᱞᱟᱹᱜᱤᱫ ᱢᱤᱫᱴᱮᱡ ᱯᱨᱮᱨᱱᱟ ᱫᱟᱭᱚᱠ ᱮ ᱵᱟᱱᱟᱜᱼᱟ ᱱᱩᱭ ᱫᱚ᱾ ᱱᱤᱛᱚᱜ ᱡᱟᱦᱟᱸ ᱚᱱᱟ ᱵᱤᱪᱟᱹᱨ ᱠᱮ ᱵᱟᱫ ᱱᱚᱝᱠᱟᱭ ᱮᱠᱥᱮᱯᱴ ᱠᱟᱜᱼᱟ ᱠᱤ ᱢᱮᱱ ᱠᱟᱜᱼᱟᱭ ᱢᱳᱴᱤᱵᱷᱮᱥᱚᱱ ᱵᱷᱤᱰᱤᱭᱳ ᱵᱟᱱᱟᱣᱟ, ᱢᱚᱡᱽ ᱢᱚᱡᱽ ᱵᱷᱤᱰᱤᱭᱳ ᱵᱟᱱᱟᱣᱟ, ᱡᱟᱦᱟᱸᱛᱮ ᱥᱟᱱᱛᱷᱟᱞ ᱠᱩᱲᱤ ᱜᱤᱫᱽᱨᱟᱹ ᱥᱮ ᱵᱟᱹᱦᱩ ᱠᱩᱲᱤ ᱧᱮᱞ ᱠᱟᱛᱮ ᱛᱷᱚᱲᱟ ᱵᱚᱦᱩᱛ ᱤᱱᱥᱯᱟᱭᱨᱮᱥᱚᱱ ᱠᱚ ᱧᱟᱢ ᱟᱨ ᱟᱠᱚᱣᱟᱜ ᱦᱚᱠ ᱚᱫᱷᱤᱠᱟᱨ ᱞᱟᱹᱜᱤᱫ ᱠᱚ ᱞᱟᱹᱲᱦᱟᱹᱭ ᱫᱟᱲᱮᱭᱟᱜ ᱢᱟ᱾ ᱵᱟᱹᱠᱤ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱯᱟᱜᱽᱞᱤ ᱠᱩᱲᱤ ᱫᱚ ᱡᱤᱣᱮᱫ ᱜᱮᱛᱟ ᱵᱚᱱᱟ, ᱢᱚᱡᱽ ᱜᱮᱛᱟ ᱵᱚᱱᱟ, ᱨᱤᱞᱥ ᱧᱮᱞ ᱛᱟᱵᱚᱱ ᱯᱮ, ᱢᱚᱡᱽ ᱢᱚᱡᱽ ᱩᱱᱤ ᱨᱤᱞᱥ ᱱᱤᱛᱚᱜ ᱫᱚ ᱵᱟᱱᱟᱣᱟ ᱦᱟᱸᱜ, ᱱᱚᱝᱠᱟ ᱚᱱᱟ ᱵᱤᱪᱟᱹᱨ ᱨᱮ ᱣᱟᱫᱟᱣ ᱠᱟᱜᱼᱟᱭ, ᱵᱟᱹᱠᱤ ᱵᱚᱱ ᱧᱮᱞ ᱛᱟᱭᱟ ᱪᱮᱫ ᱞᱮᱠᱟᱭ ᱵᱟᱱᱟᱣ ᱫᱟ ᱦᱟᱸᱜ᱾ ᱛᱚ ᱜᱟᱛᱮ ᱠᱚ, ᱢᱟ ᱮᱱᱠᱷᱟᱱ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱞᱟᱹᱜᱤᱫ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ᱾